ᱳᱢ ᱥᱟᱱᱛᱤ᱾ 24/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱢᱤᱫ ᱫᱷᱚᱨᱚᱢ ᱵᱮᱱᱟᱣᱟᱱᱤᱡ ᱡᱤᱣᱤ ᱟᱯᱟᱛ ᱟᱡᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱱᱚᱣᱟ ᱜᱮ ᱥᱟᱹᱜᱩᱱ ᱡᱩᱜᱽ ᱠᱟᱱᱟ, ᱡᱚᱠᱷᱮᱡ ᱜᱮ ᱡᱤᱣᱤ ᱟᱨ ᱡᱤᱣᱤ ᱟᱯᱟᱛᱟᱜ ᱢᱤᱞᱣᱟᱹ ᱥᱮ ᱢᱤᱞᱚᱱ ᱢᱮᱞᱟ ᱦᱩᱭᱩᱜᱼᱟ᱾ ᱥᱚᱛᱜᱩᱨᱩ ᱢᱤᱫ ᱫᱷᱟᱣ ᱜᱮ ᱦᱮᱡ ᱠᱟᱛᱮ ᱟᱡ ᱨᱮᱱ ᱜᱤᱫᱟᱹᱨ ᱠᱚ ᱥᱚᱛ ᱜᱮᱭᱟᱱ ᱮ ᱮᱢᱟ ᱠᱚᱣᱟ, ᱥᱚᱛ ᱥᱟᱹᱨᱤ ᱨᱚᱲ ᱮ ᱪᱮᱫ ᱟᱠᱚᱣᱟ᱾ ᱫᱩᱞᱟᱹᱲ ᱵᱮᱴᱟ, ᱱᱚᱣᱟ ᱜᱮ ᱥᱟᱹᱜᱩᱱ ᱡᱩᱜᱽ ᱠᱟᱱᱟ, ᱡᱚᱠᱷᱮᱡ ᱜᱮ ᱡᱤᱣᱤ ᱟᱨ ᱡᱤᱣᱤ ᱟᱯᱟᱛᱟᱜ ᱢᱤᱞᱣᱟᱹ ᱢᱮᱞᱟ ᱦᱩᱭᱩᱜᱼᱟ᱾ ᱥᱚᱛᱜᱩᱨᱩ ᱢᱤᱫ ᱫᱷᱟᱣ ᱜᱮ ᱦᱮᱡ ᱠᱟᱛᱮ ᱟᱡ ᱨᱮᱱ ᱜᱤᱫᱟᱹᱨ ᱠᱚ ᱥᱚᱛ ᱜᱮᱭᱟᱱ ᱮ ᱮᱢᱟ ᱠᱚᱣᱟ, ᱥᱚᱛ ᱥᱟᱹᱨᱤ ᱨᱚᱲ ᱮ ᱪᱮᱫ ᱟᱠᱚᱣᱟ᱾ ᱚᱱᱟ ᱜᱮ ᱟᱠᱚᱣᱟᱜ 84 ᱡᱟᱱᱟᱢ ᱫᱷᱟᱹᱨᱤᱡ ᱠᱟᱹᱢᱤ ᱦᱚᱨᱟ ᱪᱟᱞᱟᱣ ᱤᱫᱤᱜᱼᱟ᱾ ᱠᱩᱠᱞᱤ, ᱚᱠᱟ ᱞᱮᱠᱟᱱ ᱜᱤᱫᱟᱹᱨ ᱠᱚᱣᱟᱜ ᱚᱵᱚᱥᱛᱷᱟ ᱟᱹᱰᱤ ᱥᱚᱨᱮᱥ ᱥᱮ ᱱᱟᱯᱟᱭ ᱛᱟᱦᱮᱱᱟ? ᱚᱠᱟ ᱞᱮᱠᱟᱱ ᱜᱤᱫᱟᱹᱨ ᱠᱚᱣᱟᱜ ᱚᱵᱚᱥᱛᱷᱟ ᱟᱹᱰᱤ ᱥᱚᱨᱮᱥ ᱟᱨ ᱱᱟᱯᱟᱭ ᱛᱟᱦᱮᱱᱟ? ᱛᱮᱞᱟ, ᱡᱟᱦᱟᱸᱭᱟᱜ ᱵᱩᱫᱽᱫᱷᱤ ᱨᱮ ᱛᱟᱦᱮᱱᱟ, ᱱᱚᱣᱟ ᱡᱷᱚᱛᱚ ᱜᱮ ᱵᱟᱵᱟ ᱦᱟᱜ ᱠᱟᱱᱟ᱾ ᱡᱷᱚᱛᱚ ᱯᱟᱹᱣᱲᱤ ᱨᱮᱜᱮ ᱥᱟᱹᱨᱤ ᱢᱚᱛ ᱦᱟᱛᱟᱣ ᱟᱱ ᱠᱚ, ᱯᱩᱨᱟᱹ ᱛᱮᱠ ᱠᱚᱨᱟᱣᱟᱱ ᱠᱚ, ᱵᱟᱹᱜᱤᱭᱟᱜ ᱠᱚ, ᱵᱟᱹᱲᱤᱡᱟᱜ ᱠᱚ ᱛᱮᱠ ᱠᱟᱜ, ᱯᱩᱨᱟᱹ ᱛᱮᱠ ᱠᱚᱨᱟᱣᱟᱱ ᱜᱤᱫᱟᱹᱨ ᱠᱚᱣᱟᱜ ᱚᱵᱚᱥᱛᱷᱟ ᱟᱹᱰᱤ ᱥᱚᱨᱮᱥ, ᱟᱹᱰᱤ ᱱᱟᱯᱟᱭ ᱛᱟᱦᱮᱱᱟ᱾ ᱡᱟᱛᱨᱟ ᱟᱹᱰᱤ ᱡᱮᱞᱮᱧ ᱜᱮᱭᱟ᱾ ᱡᱤᱭᱚᱱ ᱨᱮᱱᱟᱜ ᱡᱟᱛᱨᱟ, ᱡᱤᱭᱚᱱ ᱨᱮᱱᱟᱜ ᱛᱟᱲᱟᱢ ᱰᱟᱦᱟᱨ ᱟᱹᱰᱤ ᱡᱮᱞᱮᱧ ᱜᱮᱭᱟ᱾ ᱚᱱᱟᱛᱮ ᱩᱥᱩᱞ ᱵᱟᱵᱟᱦᱟᱜ ᱩᱥᱩᱞ ᱢᱚᱛ ᱦᱟᱛᱟᱣ ᱟᱠᱟ ᱛᱟᱦᱮᱱ ᱯᱮ᱾ ᱫᱚᱥᱟᱨ ᱠᱩᱠᱞᱤ, ᱵᱤᱱᱛᱤ ᱟᱸᱡᱚᱢ ᱚᱠᱛᱚ ᱟᱛᱷᱟᱢ ᱥᱩᱠ ᱚᱠᱚᱭ ᱜᱤᱫᱟᱹᱨ ᱠᱚᱠᱚ ᱧᱟᱢ ᱡᱚᱝᱟ ᱟᱨ ᱠᱚ ᱪᱮᱦᱮᱞ ᱪᱮᱯᱮᱞ ᱠᱚᱜᱼᱟ᱾ ᱵᱤᱱᱛᱤ ᱟᱸᱡᱚᱢ ᱚᱠᱛᱚ ᱟᱛᱷᱟᱢ ᱥᱩᱠ ᱚᱠᱚᱭ ᱜᱤᱫᱟᱹᱨ ᱠᱚᱠᱚ ᱟᱸᱡᱚᱢ ᱡᱚᱝᱟ ᱟᱨ ᱠᱚ ᱪᱮᱦᱮᱞ ᱪᱮᱯᱮᱞᱚᱜᱼᱟ? ᱛᱮᱞᱟ, ᱡᱟᱦᱟᱸᱭ ᱠᱚ ᱵᱩᱡᱷᱟᱹᱣᱟ ᱡᱮ ᱤᱧ ᱫᱚ ᱥᱤᱵ ᱵᱟᱵᱟ ᱦᱟᱜ ᱢᱩᱨᱟᱹᱞᱤᱧ ᱟᱸᱡᱚᱢᱮᱫᱼᱟ᱾ ᱱᱚᱣᱟ ᱵᱤᱱᱛᱤ ᱢᱩᱨᱟᱹᱞᱤ ᱫᱚ ᱥᱤᱵ ᱵᱟᱵᱟ ᱞᱤᱴᱟᱹ ᱵᱟᱵᱟ ᱦᱟᱜ ᱦᱚᱲᱢᱚ ᱛᱮᱭ ᱟᱸᱡᱚᱢ ᱟᱵᱚᱱ ᱠᱟᱱᱟ᱾ ᱵᱟᱯᱫᱷᱚᱱ ᱠᱚᱨᱮᱱ ᱟᱯᱟᱛ, ᱟᱹᱰᱤ ᱫᱩᱞᱟᱹᱲ ᱨᱤᱱᱤᱡ ᱵᱟᱵᱟ, ᱟᱵᱚ ᱠᱚ ᱡᱚᱛᱷᱟᱛ ᱥᱩᱠᱷᱤ ᱢᱟᱹᱱᱢᱤ ᱠᱷᱚᱱᱟᱜ ᱫᱮᱵᱚᱛᱟ ᱵᱮᱱᱟᱣ ᱞᱟᱹᱜᱤᱫ ᱛᱮ ᱱᱚᱣᱟ ᱵᱤᱱᱛᱤ ᱢᱩᱨᱟᱹᱞᱤᱭ ᱟᱸᱡᱚᱢ ᱟᱵᱚᱱ ᱠᱟᱱᱟ᱾ ᱵᱟᱵᱟ ᱟᱵᱚ ᱥᱩᱠᱷᱤ ᱢᱟᱹᱱᱢᱤ ᱠᱷᱚᱱ ᱫᱮᱵᱚᱛᱟ ᱵᱮᱱᱟᱣ ᱞᱟᱹᱜᱤᱫ ᱛᱮ ᱱᱚᱣᱟ ᱵᱤᱱᱛᱤ ᱢᱩᱨᱟᱹᱞᱤ ᱟᱸᱡᱚᱢ ᱟᱵᱚᱱ ᱠᱟᱱᱟ᱾ ᱵᱟᱦ, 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 ᱵᱟᱦ᱾ ᱵᱤᱱᱛᱤ ᱢᱩᱨᱟᱹᱞᱤ ᱟᱸᱡᱚᱢ ᱚᱠᱛᱚ ᱱᱚᱣᱟ ᱩᱭᱦᱟᱹᱨ ᱨᱮ ᱛᱟᱦᱮᱱ ᱢᱟ, ᱛᱚᱠᱷᱟᱱ ᱜᱮ ᱥᱩᱠ ᱛᱮ ᱪᱮᱦᱮᱞ ᱪᱮᱯᱮᱞᱚᱜ ᱟᱢ᱾ ᱥᱮᱨᱮᱧ ᱢᱮᱱᱟᱜᱼᱟ, ᱫᱩᱞᱟᱹᱲ ᱥᱟᱶ ᱧᱮᱯᱮᱞ ᱢᱮ, ᱫᱩᱞᱟᱹᱲ ᱥᱟᱶ ᱧᱮᱯᱮᱞ ᱢᱮ, ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱟᱵᱟ ᱴᱷᱮᱱ ᱠᱷᱚᱱ ᱡᱟᱦᱟᱸ ᱜᱮ ᱥᱩᱠ ᱥᱟᱱᱛᱤ ᱨᱮᱱᱟᱜ ᱠᱷᱟᱡᱟᱱᱟ ᱧᱟᱢ ᱟᱠᱟᱱᱟ, ᱚᱱᱟ ᱫᱚ ᱡᱷᱚᱛᱚ ᱠᱚᱴᱷᱮᱱ ᱮᱢᱚᱜ ᱦᱩᱭᱩᱜᱼᱟ᱾ ᱜᱮᱭᱟᱱ ᱛᱮ ᱟᱢᱟᱜ ᱚᱵᱚᱥᱛᱟ ᱠᱚ ᱩᱭᱦᱟᱹᱨ ᱠᱚ ᱢᱤᱫ ᱨᱟᱥᱟ ᱨᱮ ᱫᱚᱦᱚ ᱞᱟᱹᱜᱤᱫ ᱛᱮ ᱢᱮᱦᱱᱚᱛ ᱠᱚᱨᱟᱣ ᱦᱩᱭᱩᱜᱼᱟ᱾ ᱫᱚᱥᱟᱨ, ᱫᱮᱵᱤ ᱜᱩᱱ ᱠᱚ ᱟᱫᱮᱨ ᱡᱚᱝ ᱞᱟᱹᱜᱤᱫ ᱛᱮ ᱦᱚᱲᱢᱚ ᱜᱚᱨᱚᱵ ᱫᱚ ᱦᱤᱲᱤᱧ ᱢᱮ᱾ ᱟᱢ ᱫᱚ ᱡᱤᱣᱤ ᱟᱹᱭᱠᱟᱹᱣ ᱢᱮ, ᱵᱤᱱ ᱦᱚᱲᱢᱚ ᱵᱷᱟᱹᱵᱤᱜ ᱢᱮ, ᱢᱤᱫ ᱫᱩᱞᱟᱹᱲ ᱜᱮ ᱩᱭᱦᱟᱹᱨ ᱨᱮ ᱛᱟᱦᱮᱱ ᱢᱟᱭ᱾ ᱛᱷᱩᱢ, ᱜᱩᱱ ᱠᱚᱨᱮᱱᱟᱜ ᱤᱛᱟᱹ ᱛᱟᱞᱟᱛᱮ ᱠᱩᱥᱤ ᱨᱩᱯ ᱟᱱᱟᱜ ᱡᱚ ᱵᱤᱞᱤ ᱧᱟᱢ ᱟᱹᱱᱤᱡ ᱜᱚᱱᱚᱝᱟᱱ ᱡᱤᱣᱤ ᱵᱷᱟᱹᱵᱤᱜ ᱢᱮ᱾ ᱜᱩᱱ ᱠᱚᱨᱮᱱᱟᱜ ᱤᱛᱟᱹ ᱛᱟᱞᱟᱛᱮ ᱠᱩᱥᱤ ᱨᱩᱯ ᱟᱱᱟᱜ ᱡᱚ ᱵᱤᱞᱤ ᱧᱟᱢ ᱟᱹᱱᱤᱡ ᱜᱚᱱᱚᱝᱟᱱ ᱡᱤᱣᱤ ᱵᱷᱟᱹᱵᱤᱜ ᱢᱮ᱾ ᱱᱚᱣᱟ ᱟᱹᱰᱤ ᱜᱚᱱᱚᱝᱟᱱ ᱡᱩᱜᱽ ᱨᱮ ᱜᱩᱱ ᱠᱚᱨᱮᱱᱟᱜ ᱤᱛᱟᱹ ᱠᱚ ᱠᱷᱚᱱ ᱜᱮ ᱥᱚᱨᱮᱥ ᱡᱚ ᱵᱤᱞᱤ ᱧᱟᱢᱚᱜᱼᱟ, ᱠᱩᱥᱤ᱾ ᱠᱩᱥᱤ ᱛᱟᱦᱮᱱ ᱢᱮ ᱟᱨ ᱡᱷᱚᱛᱚ ᱜᱮ ᱠᱩᱥᱤ ᱨᱮ ᱫᱚᱦᱚ ᱠᱚᱢ᱾ ᱱᱚᱣᱟ ᱜᱮ ᱜᱚᱱᱚᱝᱟᱱ ᱡᱤᱣᱤ ᱠᱚᱣᱟᱜ ᱱᱤᱥᱟᱹᱱ ᱠᱟᱱᱟ᱾ ᱚᱱᱟᱛᱮ ᱜᱩᱱ ᱠᱚᱨᱮᱱᱟᱜ ᱤᱛᱟᱹ ᱟᱨ ᱵᱟᱝᱠᱷᱟᱱ ᱛᱷᱩᱢ ᱠᱚ ᱥᱟᱱᱟᱢ ᱫᱟᱲᱮ ᱟᱹᱱᱤᱡᱟᱜ ᱫᱟᱜ ᱛᱮ ᱞᱚᱦᱚᱫ ᱯᱮ᱾ ᱛᱚ ᱤᱛᱟᱹ ᱠᱚ ᱠᱷᱚᱱ ᱢᱟᱨᱟᱝ ᱫᱟᱨᱮ ᱠᱟᱛᱮ ᱟᱹᱰᱤ ᱱᱟᱯᱟᱭ ᱡᱚ ᱵᱤᱞᱤ ᱠᱚ ᱡᱚ ᱡᱟᱹᱞᱤᱜᱼᱟ, ᱵᱤᱞᱤᱜᱼᱟ, ᱟᱛᱷᱟᱢ᱾ ᱟᱨ ᱵᱟᱝᱠᱷᱟᱱ ᱟᱹᱰᱤ ᱢᱟᱨᱟᱝ ᱟᱠᱟᱱ ᱫᱟᱨᱮ ᱦᱚᱸ ᱚᱠᱛᱚ ᱡᱚᱛᱷᱟᱛ ᱨᱮ ᱦᱚᱭ ᱵᱟᱹᱨᱰᱩ ᱛᱮ ᱦᱤᱞᱟᱹᱣ ᱦᱤᱞᱟᱹᱣ ᱛᱮ ᱨᱟᱹᱯᱩᱫ ᱜᱚᱫᱚᱜᱼᱟ᱾ ᱢᱮᱱᱮᱫ, ᱢᱟᱲᱟᱝ ᱥᱮᱦᱮᱫ ᱵᱟᱹᱲᱛᱤ ᱪᱟᱞᱟᱜ ᱨᱮᱱᱟᱜ ᱩᱫᱽᱜᱟᱹᱣ ᱥᱮ ᱥᱟᱱᱟ, ᱠᱩᱥᱤ ᱥᱮ ᱡᱤᱣᱤ ᱱᱤᱥᱟᱹ ᱜᱮ ᱵᱟᱝ ᱛᱟᱦᱮᱱᱟ᱾ ᱢᱟᱲᱟᱝ ᱥᱮᱦᱮᱫ ᱵᱟᱹᱲᱛᱤ ᱪᱟᱞᱟᱜ ᱨᱮᱱᱟᱜ ᱩᱫᱽᱜᱟᱹᱣ, ᱥᱟᱱᱟ, ᱠᱩᱥᱤ ᱥᱮ ᱡᱤᱣᱤ ᱱᱤᱥᱟᱹ ᱜᱮ ᱵᱟᱝ ᱛᱟᱦᱮᱱᱟ᱾ ᱚᱱᱟᱛᱮ ᱟᱹᱨᱤ ᱛᱟᱞᱟᱛᱮ ᱟᱹᱰᱤ ᱫᱟᱲᱮᱭᱟᱱ ᱤᱛᱟᱹ ᱠᱚ ᱫᱟᱨᱮᱜ ᱢᱟ, ᱡᱚ ᱡᱟᱹᱞᱤᱜ ᱢᱟ, ᱵᱤᱞᱤᱜ ᱢᱟ, ᱚᱱᱠᱟ ᱵᱮᱱᱟᱜ ᱯᱮ᱾ ᱦᱤᱛᱞᱟᱹᱭ, ᱟᱹᱭᱠᱟᱹᱣ ᱨᱮᱱᱟᱜ ᱥᱚᱲᱮ ᱦᱟᱹᱴᱤᱧ ᱠᱟᱛᱮ ᱵᱟᱝ ᱵᱟᱲᱟᱭᱟᱱ ᱠᱚ ᱵᱟᱲᱟᱭ ᱚᱪᱚ ᱠᱚᱢ᱾ ᱱᱚᱣᱟ ᱜᱮ ᱡᱷᱚᱛᱚ ᱠᱷᱚᱱᱟᱜ ᱢᱟᱨᱟᱝ ᱯᱩᱱᱭᱚ ᱠᱟᱱᱟ᱾ ᱟᱹᱭᱠᱟᱹᱣ ᱨᱮᱱᱟᱜ ᱥᱚᱲᱮ ᱦᱟᱹᱴᱤᱧ ᱠᱟᱛᱮ ᱵᱟᱝ ᱵᱟᱲᱟᱭᱟᱱ ᱠᱚ ᱵᱟᱲᱟᱭ ᱚᱪᱚ ᱠᱚᱢ᱾ ᱱᱚᱣᱟ ᱜᱮ ᱡᱷᱚᱛᱚ ᱠᱷᱚᱱᱟᱜ ᱢᱟᱨᱟᱝ ᱯᱩᱱᱭᱚ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾